ᱥᱚᱨᱠᱟᱨᱤ ᱥᱠᱩᱞ ᱠᱷᱚᱱ ᱯᱟᱸᱪᱴᱤ ᱠᱟᱛᱮ ᱞᱮᱴᱟᱨ ᱧᱟᱢ ᱠᱟᱛᱮ ᱥᱴᱩᱰᱮᱱᱴᱥ ᱠᱚ ᱩᱰᱩᱠ ᱮᱱᱟ᱾ ᱚᱠᱚᱭᱴᱟᱜ ᱜᱤᱫᱽᱨᱟᱹ ᱫᱚ ᱱᱟ ᱠᱚᱭ ᱢᱚᱦᱟᱥᱚᱭᱟᱜ ᱢᱟᱲᱟᱝ ᱨᱮ ᱛᱮᱦᱮᱧ ᱟᱵᱚᱣᱟᱜ ᱱᱚᱣᱟ ᱥᱟᱶᱛᱟᱞᱤ ᱱᱤᱭᱩᱡᱽ ᱪᱮᱱᱮᱞ ᱥᱮᱫ ᱞᱮᱠᱟᱛᱮ ᱪᱤᱨᱟᱝ ᱰᱤᱥᱴᱨᱤᱠᱴ ᱞᱟᱛᱟᱨ ᱨᱮ ᱦᱟᱭᱟᱨ ᱥᱮᱠᱮᱱᱰᱟᱨᱤ ᱟᱨ ᱢᱮᱴᱨᱤᱠ ᱥᱴᱩᱰᱮᱱᱴ ᱚᱠᱚᱭ ᱫᱚ ᱱᱤᱭᱟᱹ ᱫᱷᱟᱣ ᱠᱚ ᱯᱟᱥ ᱩᱰᱩᱠᱮᱱ, ᱩᱱᱠᱩ ᱜᱤᱫᱽᱨᱟᱹ ᱠᱚ ᱞᱟᱹᱜᱤᱫ ᱤᱧ ᱥᱮᱱ ᱠᱷᱚᱱ ᱥᱟᱨᱦᱟᱣ ᱟᱨ ᱡᱚᱦᱟᱨ᱾ ᱟᱨ ᱟᱥᱚᱜᱼᱟ ᱛᱟᱭᱚᱢ ᱫᱟᱨᱟᱢ ᱫᱤᱱ ᱡᱮᱢᱚᱱ ᱢᱤᱫᱴᱮᱱ ᱢᱚᱡᱽ ᱵᱷᱚᱵᱤᱥᱥᱚᱛ ᱦᱩᱭᱩᱜ ᱛᱟᱠᱚ ᱟᱨ ᱚᱱᱟ ᱵᱷᱚᱵᱤᱥᱥᱚᱛ ᱡᱤᱵᱚᱱ ᱫᱚ ᱡᱮᱢᱚᱱ ᱡᱟᱹᱛ ᱟᱨ ᱥᱚᱢᱟᱡᱽ ᱨᱮᱭᱟᱜ ᱞᱟᱦᱟᱱᱛᱤ ᱨᱮ ᱞᱮᱠᱢᱟᱱ ᱦᱩᱭᱩᱜ ᱛᱟᱠᱚ᱾ ᱛᱮᱦᱮᱧ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱟᱹᱭᱩᱨ ᱥᱮᱫ ᱞᱮᱠᱟᱛᱮ ᱟᱨ ᱪᱤᱨᱟᱝ ᱰᱤᱥᱴᱨᱤᱠᱴ ᱞᱟᱛᱟᱨ ᱨᱮ ᱢᱮᱱᱟᱜ ᱵᱤᱵᱷᱤᱱᱱᱚ ᱥᱟᱱᱛᱟᱞᱤ ᱡᱟᱹᱛᱤᱭᱚ ᱫᱚᱞ ᱥᱚᱝᱜᱚᱴᱷᱚᱱ ᱥᱮ ᱟᱹᱫᱤᱵᱟᱹᱥᱤ ᱡᱟᱹᱛᱤᱭᱚ ᱫᱚᱞ ᱥᱚᱝᱜᱚᱴᱷᱚᱱᱟᱜ ᱩᱯᱚᱥᱛᱷᱤᱛᱤ ᱥᱮᱫ ᱞᱮᱠᱟᱛᱮ ᱛᱮᱦᱮᱧ ᱵᱨᱤᱦᱚᱛᱛᱚᱨ ᱪᱤᱨᱟᱝ ᱡᱤᱞᱟ, ᱚᱠᱟᱴᱟᱜ ᱪᱤᱨᱟᱝ ᱡᱤᱞᱟ ᱫᱚ ᱪᱟᱞᱟᱣᱮᱱ 10 ᱥᱮᱨᱢᱟ ᱞᱟᱦᱟᱨᱮ ᱮᱰᱩᱠᱮᱥᱚᱱ ᱥᱮᱠᱴᱚᱨ ᱨᱮ ᱟᱹᱰᱤ ᱞᱟᱛᱟᱨ ᱠᱚ ᱵᱩᱡᱷᱟᱹᱣᱮᱫ ᱠᱟᱱ ᱛᱟᱦᱮᱸᱫ᱾ ᱢᱮᱱᱠᱷᱟᱱ ᱛᱮᱦᱮᱧᱟᱜ ᱫᱤᱱ ᱨᱮᱵᱚᱱ ᱧᱮᱞ ᱞᱮᱠᱷᱟᱱ ᱪᱟᱞᱟᱣᱮᱱ 5 ᱵᱚᱪᱷᱚᱨ ᱠᱷᱚᱱ ᱮᱴᱟᱜ ᱮᱴᱟᱜ ᱡᱤᱞᱟ ᱠᱚ ᱞᱮᱠᱟᱜᱮ ᱛᱮᱦᱮᱧ ᱪᱤᱨᱟᱝ ᱰᱤᱥᱴᱨᱤᱠᱴ ᱡᱟᱦᱟᱸ ᱛᱤᱱᱟᱹᱜ ᱠᱟᱹᱴᱤᱡ ᱜᱮ ᱨᱮᱦᱚᱸ ᱫᱟᱲᱮᱭᱟᱜ ᱠᱟᱱᱟ ᱟᱨ ᱢᱤᱫᱴᱮᱱ ᱞᱮᱠᱢᱟᱱ ᱯᱚᱡᱤᱥᱚᱱ ᱨᱮ ᱢᱤᱫᱴᱮᱱ ᱟᱹᱜᱩ ᱫᱟᱲᱮᱭᱟᱜ ᱠᱟᱱᱟ᱾ ᱟᱨ ᱚᱱᱟᱨᱮ ᱚᱱᱟ ᱡᱤᱞᱟᱹ ᱨᱮᱱ ᱥᱴᱩᱰᱮᱱᱴᱥ ᱠᱚ ᱛᱟᱞᱟ ᱠᱷᱚᱱ ᱦᱟᱸᱜ ᱟᱵᱚᱨᱮᱱ ᱦᱚᱲ ᱜᱤᱫᱽᱨᱟᱹ ᱦᱚᱸ ᱚᱱᱟᱨᱮ ᱯᱟᱨᱥᱮᱱᱴᱮᱡᱽ ᱠᱚ ᱵᱟᱲᱦᱟᱣ ᱠᱟᱫᱟ᱾ ᱱᱚᱣᱟ ᱫᱚ ᱟᱵᱚ ᱞᱟᱹᱜᱤᱫ ᱢᱤᱫᱴᱮᱱ ᱜᱚᱨᱚᱵᱽ ᱨᱮᱭᱟᱜ ᱵᱤᱥᱚᱭ ᱠᱟᱱᱟ᱾ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟᱣᱟᱜ ᱛᱤᱱᱟᱹᱜ ᱮᱠᱴᱤᱵᱷᱤᱴᱤᱥ ᱠᱚ ᱛᱟᱦᱮᱸ ᱠᱟᱱ ᱛᱟᱠᱚ, ᱚᱱᱟ ᱮᱠᱴᱤᱵᱷᱤᱴᱤᱥ ᱠᱚ ᱛᱟᱞᱟ ᱠᱷᱚᱱ ᱛᱮᱦᱮᱧ ᱥᱴᱩᱰᱮᱱᱴ ᱮᱱᱠᱟᱨᱮᱡᱽ ᱮᱢᱟ ᱠᱚ, ᱥᱴᱩᱰᱮᱱᱴ ᱩᱫᱽᱜᱟᱹᱣᱱᱟ ᱮᱢᱟ ᱠᱚ ᱟᱨ ᱥᱴᱩᱰᱮᱱᱴ ᱟᱠᱚᱣᱟᱜ ᱠᱮᱨᱤᱭᱟᱨ ᱨᱮᱭᱟᱜ ᱢᱤᱫᱴᱮᱱ ᱰᱟᱦᱟᱨ ᱩᱫᱩᱜ ᱠᱚ, ᱱᱚᱣᱟ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟᱣᱟᱜ ᱩᱫᱽᱫᱮᱥᱥᱚ ᱠᱚ ᱨᱮᱭᱟᱜ ᱢᱤᱫᱴᱮᱱ ᱚᱝᱥᱚ ᱠᱟᱱᱟ᱾ ᱟᱨ ᱮᱠᱮᱱ ᱪᱟᱞᱟᱣᱮᱱ ᱢᱮᱴᱨᱤᱠ ᱟᱨ ᱦᱟᱭᱟᱨ ᱥᱮᱠᱮᱱᱰᱟᱨᱤ ᱨᱮᱭᱟᱜ ᱚᱠᱟᱴᱟᱜ ᱨᱩᱴᱤᱱ ᱩᱰᱩᱠ ᱮᱱᱟ, ᱚᱱᱟ ᱨᱩᱴᱤᱱ ᱩᱰᱩᱠᱮᱱ ᱥᱟᱶ ᱥᱟᱶᱛᱮ ᱯᱟᱹᱴᱷᱩᱣᱟᱹ ᱥᱟᱶᱛᱟ ᱨᱮᱱ ᱡᱤᱞᱟ ᱯᱚᱨᱡᱟᱭ, ᱟᱧᱪᱚᱞᱤᱠ ᱯᱚᱨᱡᱟᱭ ᱟᱨ ᱯᱨᱟᱭᱢᱟᱨᱤ ᱯᱚᱨᱡᱟᱭ ᱟᱨ ᱤᱱᱴᱟᱨ ᱠᱚᱞᱮᱡᱽ ᱯᱚᱨᱡᱟᱭ ᱨᱮᱱ ᱡᱚᱛᱚ ᱥᱴᱩᱰᱮᱱᱴᱥ ᱠᱚ ᱡᱮᱢᱚᱱ ᱱᱤᱭᱟᱹ ᱫᱷᱟᱣ ᱦᱚᱸ ᱟᱵᱚᱨᱮᱱ ᱥᱴᱩᱰᱮᱱᱴᱥ ᱠᱚ ᱡᱮᱢᱚᱱ ᱢᱚᱡᱽ ᱛᱮᱠᱚ ᱯᱟᱥ ᱟᱣᱩᱴᱚᱜ, ᱚᱱᱟᱛᱮ ᱦᱳᱢ ᱵᱷᱤᱡᱤᱴ ᱞᱮᱠᱟᱱᱟᱜ ᱵᱷᱤᱡᱤᱴ ᱠᱚ ᱫᱚᱦᱚ ᱠᱮᱫᱟ, ᱥᱠᱩᱞ ᱵᱷᱤᱡᱤᱴ ᱠᱚᱠᱚ ᱫᱚᱦᱚ ᱠᱮᱫᱟ᱾ ᱟᱨ ᱚᱱᱟ ᱥᱮᱫ ᱞᱮᱠᱟᱛᱮ ᱱᱤᱭᱟᱹ ᱫᱷᱟᱣ ᱚᱠᱟᱴᱟᱜ ᱪᱤᱨᱟᱝ ᱰᱤᱥᱴᱨᱤᱠᱴ ᱞᱟᱛᱟᱨ ᱨᱮ ᱥᱟᱱᱛᱟᱲ ᱥᱴᱩᱰᱮᱱᱴᱥ ᱠᱚᱣᱟᱜ ᱢᱮᱴᱨᱤᱠ ᱟᱨ ᱦᱟᱭᱟᱨ ᱥᱮᱠᱮᱱᱰᱟᱨᱤ ᱵᱚᱱ ᱧᱮᱞ ᱠᱮᱫ, ᱵᱟᱹᱲᱛᱤ ᱠᱮ ᱵᱟᱹᱲᱛᱤ ᱯᱷᱟᱥᱴ ᱰᱤᱵᱷᱤᱥᱚᱱ 88 ᱯᱟᱨᱥᱮᱱᱴᱮᱡᱽ ᱫᱷᱟᱹᱵᱤᱡ, 81, 75, ᱚᱱᱠᱟ ᱢᱚᱡᱽ ᱢᱚᱡᱽ ᱯᱟᱨᱥᱮᱱᱴᱮᱡᱽ ᱛᱮ ᱜᱤᱫᱽᱨᱟᱹ ᱠᱚ ᱩᱰᱩᱠ ᱮᱱᱟ᱾ ᱟᱨ ᱜᱤᱫᱽᱨᱟᱹ ᱠᱚ ᱩᱰᱩᱠᱮᱱ ᱤᱱᱟᱹ ᱢᱚᱛᱚᱡ ᱫᱚ ᱵᱟᱝ, ᱚᱱᱟᱨᱮ ᱨᱟᱹᱥᱠᱟᱹ ᱨᱮᱭᱟᱜ ᱵᱤᱥᱚᱭ ᱫᱚ ᱱᱚᱣᱟ ᱦᱩᱭᱱᱟ, ᱥᱚᱨᱠᱟᱨᱤ ᱥᱠᱩᱞ ᱠᱷᱚᱱ ᱯᱟᱸᱪᱴᱤ ᱠᱟᱛᱮ ᱞᱮᱴᱟᱨ ᱧᱟᱢ ᱠᱟᱛᱮ ᱥᱴᱩᱰᱮᱱᱴᱥ ᱠᱚ ᱩᱰᱩᱠ ᱮᱱᱟ᱾ ᱚᱠᱚᱭᱴᱟᱜ ᱜᱤᱫᱽᱨᱟᱹ ᱫᱚ ᱱᱟ ᱠᱚᱭ ᱢᱚᱦᱟᱥᱚᱭᱟᱜ ᱯᱨᱚᱯᱟᱨ ᱜᱟᱭᱤᱰ ᱠᱚ ᱧᱟᱢ ᱞᱮᱫ, ᱱᱟ ᱠᱚᱭ ᱡᱟᱦᱟᱱ ᱚᱱᱠᱟ ᱯᱨᱚᱯᱟᱨ ᱴᱤᱭᱩᱥᱚᱱ ᱦᱩᱭ ᱞᱮᱱ ᱛᱟᱠᱚ᱾ ᱢᱮᱱᱠᱷᱟᱱ ᱛᱤᱦᱤᱧ ᱚᱱᱟᱜᱮ ᱯᱨᱚᱢᱟᱱ ᱫᱟ ᱡᱮ ᱥᱟᱱᱛᱟᱲ ᱥᱚᱢᱟᱡᱽ ᱨᱮᱦᱚᱸ ᱟᱹᱠᱤᱞ ᱨᱮᱭᱟᱜ ᱰᱟᱦᱟᱨ ᱥᱮᱫ ᱨᱮ ᱡᱩᱣᱟᱹᱱ ᱠᱚ ᱥᱮ ᱡᱮᱱᱡᱤ ᱠᱚ ᱨᱩᱣᱟᱹᱲ ᱦᱤᱡᱩᱜ ᱠᱟᱱᱟ ᱠᱚ, ᱞᱟᱦᱟ ᱦᱤᱡᱩᱜ ᱠᱟᱱᱟ ᱠᱚ᱾ ᱟᱨ ᱮᱡᱩᱠᱮᱥᱚᱱ ᱨᱮᱭᱟᱜ ᱚᱠᱟᱴᱟᱜ ᱵᱷᱮᱞᱩ ᱠᱟᱱ, ᱛᱤᱦᱤᱧ ᱚᱱᱟ ᱵᱷᱮᱞᱩ ᱛᱮ ᱛᱤᱦᱤᱧᱟᱜ ᱫᱤᱱ ᱨᱮᱠᱚ ᱚᱱᱩᱢᱟᱱ ᱫᱟᱲᱮᱭᱟᱜ ᱠᱟᱱᱟ᱾ ᱟᱨ ᱵᱚᱱ ᱟᱥᱚᱜᱼᱟ, ᱪᱟᱞᱟᱣᱮᱱ ᱥᱟᱹᱫᱷᱤᱱ ᱛᱟᱭᱚᱢ ᱠᱷᱚᱱ ᱥᱟᱱᱛᱟᱲ ᱡᱟᱹᱛ ᱠᱚ ᱛᱟᱞᱟᱨᱮ ᱚᱠᱟᱴᱟᱜ ᱱᱤᱨᱡᱟᱛᱚᱱ ᱪᱟᱞᱟᱣ ᱠᱟᱱ, ᱚᱛᱛᱟᱪᱟᱨ ᱪᱟᱞᱟᱣ ᱠᱟᱱ, ᱚᱱᱱᱟᱭ ᱠᱚ ᱪᱟᱞᱟᱣ ᱠᱟᱱ, ᱱᱚᱣᱟ ᱠᱚ ᱞᱟᱹᱜᱤᱫ ᱱᱩᱠᱩ ᱜᱤᱫᱽᱨᱟᱹ ᱩᱪᱤᱛ ᱢᱤᱫᱴᱮᱱ ᱩᱯᱚᱡᱩᱠᱛᱚ ᱥᱤᱠᱠᱷᱟ ᱦᱟᱛᱟᱣ ᱠᱟᱛᱮ ᱟᱠᱚᱣᱟᱜ ᱡᱟᱹᱛ ᱱᱤᱨᱟᱯᱚᱛᱛᱟ ᱫᱚᱦᱚᱭ ᱛᱩᱞᱩᱡ ᱟᱠᱚᱣᱟᱜ ᱡᱟᱹᱛ ᱨᱮᱱ ᱦᱚᱲ ᱠᱚ ᱞᱟᱹᱜᱤᱫ ᱥᱟᱝᱵᱤᱫᱷᱟᱱᱤᱠ ᱚᱫᱷᱤᱠᱟᱨ ᱟᱹᱜᱩ ᱥᱟᱶ ᱥᱟᱶᱛᱮ ᱵᱷᱟᱨᱚᱛ ᱨᱮᱭᱟᱜ ᱥᱮ ᱟᱥᱟᱢ ᱨᱮᱭᱟᱜ ᱚᱠᱟᱴᱟᱜ ᱵᱷᱚᱨᱟᱞ ᱠᱟᱱ, ᱚᱱᱟ ᱵᱷᱚᱨᱟᱞ ᱨᱮ ᱥᱟᱱᱛᱟᱲ ᱜᱤᱫᱽᱨᱟᱹ ᱞᱮᱠᱟᱛᱮ, ᱥᱟᱱᱛᱟᱲ ᱡᱩᱣᱟᱹᱱ ᱥᱮᱫ ᱞᱮᱠᱟᱛᱮ ᱢᱤᱫᱴᱮᱱ ᱚᱱᱟ ᱵᱷᱚᱨᱟᱞ ᱨᱮᱦᱚᱸ ᱟᱵᱚᱣᱟᱜ ᱠᱚᱱᱴᱨᱤᱵᱤᱭᱩᱥᱚᱱ ᱛᱟᱦᱮᱱᱟ᱾ ᱟᱨ ᱚᱱᱠᱟᱛᱮ ᱡᱟᱹᱨᱩᱲ ᱜᱮ ᱨᱟᱡᱽᱡᱤᱠ ᱯᱚᱨᱡᱟᱭ ᱨᱮ ᱟᱨ ᱠᱮᱱᱫᱨᱤᱭᱚ ᱯᱚᱨᱡᱟᱭ ᱨᱮ ᱟᱵᱚ ᱥᱟᱱᱛᱟᱲ ᱡᱟᱹᱛ ᱠᱚᱦᱚᱸ ᱢᱤᱫᱴᱮᱱ ᱢᱟᱱ ᱢᱚᱨᱡᱟᱫᱟ ᱛᱮᱵᱚᱱ ᱛᱟᱦᱮᱸ ᱫᱟᱲᱮᱭᱟᱜᱼᱟ᱾ ᱱᱚᱝᱠᱟᱱᱟᱜ ᱢᱤᱫᱴᱮᱱ ᱯᱚᱨᱤᱠᱚᱞᱯᱚᱱᱟ ᱛᱮᱦᱮᱧ ᱟᱵᱚᱣᱟᱜ ᱥᱟᱱᱛᱟᱲ ᱜᱤᱫᱽᱨᱟᱹ ᱠᱚ ᱛᱟᱞᱟᱨᱮ ᱧᱮᱞ ᱧᱟᱢᱚᱜ ᱠᱟᱱᱟ᱾ ᱛᱮᱦᱮᱧ ᱧᱮᱞ ᱞᱮᱠᱷᱟᱱ ᱚᱞ ᱤᱱᱰᱤᱭᱟ ᱞᱮᱵᱮᱞ ᱨᱮ ᱛᱮᱦᱮᱧᱟᱜ ᱫᱤᱱ ᱨᱮ ᱛᱤᱱᱟᱹᱜ ᱫᱚ ᱱᱤᱴ ᱮᱠᱡᱟᱢ ᱨᱮ ᱯᱮᱯᱟᱨ ᱠᱚ ᱞᱤᱠ ᱟᱣᱩᱴᱚᱜ ᱠᱟᱱᱟ, ᱚᱱᱟ ᱠᱚ ᱤᱫᱤ ᱠᱟᱛᱮ ᱢᱤᱢᱤᱫ ᱭᱩᱛᱷ ᱠᱚ ᱥᱮ ᱟᱱᱮᱢᱯᱞᱚᱭ ᱠᱚ ᱢᱤᱫᱴᱮᱱ ᱯᱟᱨᱴᱤ ᱵᱮᱱᱟᱣ ᱠᱟᱛᱮ ᱥᱚᱨᱠᱟᱨ ᱮᱜᱮᱱᱥᱴ ᱨᱮᱠᱚ ᱠᱟᱹᱢᱤᱭᱮᱫ ᱠᱟᱱᱟ ᱥᱮᱠᱚ ᱞᱟᱲᱟᱣ ᱫᱟᱠᱚ᱾ ᱥᱟᱱᱛᱟᱲ ᱭᱩᱛᱷ ᱠᱚ ᱥᱮ ᱥᱟᱱᱛᱟᱲ ᱡᱟᱹᱛ ᱨᱮ ᱱᱚᱝᱠᱟᱱᱟᱜ ᱦᱩᱫᱤᱥ ᱠᱚ ᱢᱮᱱᱟᱜᱼᱟ ᱥᱮ ᱪᱮᱫ? ᱛᱚᱵᱮ ᱥᱟᱱᱛᱟᱲ ᱡᱟᱹᱛ ᱠᱚ ᱥᱮ ᱥᱟᱱᱛᱟᱲ ᱭᱩᱛᱷ ᱠᱚ ᱡᱟᱦᱟᱱ ᱚᱱᱠᱟᱱ ᱚᱨᱜᱟᱱᱟᱭᱡᱮᱥᱚᱱ ᱵᱮᱱᱟᱣ ᱠᱟᱛᱮ ᱢᱤᱫᱴᱮᱱ ᱜᱚᱵᱷᱢᱮᱱᱴ ᱚᱠᱟ ᱠᱚ ᱮᱡᱩᱠᱮᱥᱚᱱ ᱥᱮᱠᱴᱚᱨ ᱨᱮ ᱜᱟᱹᱯᱷᱤᱞᱟᱹᱛᱤᱭᱮᱫ ᱠᱟᱱ, ᱚᱱᱟ ᱠᱚ ᱱᱤᱭᱮᱛᱮ ᱛᱤᱱᱟᱹᱜ ᱥᱴᱮᱯ ᱠᱚ ᱪᱮᱫ ᱞᱮᱠᱟ ᱠᱚ ᱦᱟᱛᱟᱣᱟ ᱥᱮ ᱵᱟᱠᱚ ᱦᱟᱛᱟᱣᱟ, ᱢᱮᱱᱠᱷᱟᱱ ᱥᱴᱩᱰᱮᱱᱴᱥ ᱠᱚ ᱡᱮᱢᱚᱱ ᱱᱚᱣᱟ ᱱᱤᱴ ᱮᱠᱡᱟᱢ ᱥᱮᱫ ᱞᱮᱠᱟᱛᱮ ᱡᱮ ᱟᱵᱚ ᱢᱚᱡᱽ ᱢᱚᱡᱽ ᱩᱯᱚᱡᱩᱠᱛᱚ ᱱᱚᱠᱨᱤ ᱪᱟᱹᱠᱨᱤ ᱨᱮ ᱟᱵᱚ ᱵᱚᱱ ᱤᱱᱵᱷᱚᱞᱵᱷ ᱫᱟᱲᱮᱭᱟᱜᱼᱟ ᱟᱨ ᱟᱵᱚᱣᱟᱜ ᱢᱤᱫᱴᱮᱱ ᱯᱮᱦᱪᱟᱱ ᱵᱚᱱ ᱵᱮᱱᱟᱣ ᱫᱟᱲᱮᱭᱟᱜᱼᱟ, ᱚᱱᱟ ᱞᱟᱹᱜᱤᱫ ᱛᱮ ᱥᱟᱱᱛᱟᱲ ᱥᱴᱩᱰᱮᱱᱴᱥ ᱠᱚ ᱠᱩᱨᱩᱢᱩᱴᱩ ᱨᱮᱭᱟᱜ ᱡᱟᱹᱨᱩᱲ ᱢᱮᱱᱟᱜ ᱛᱟᱠᱚᱣᱟ᱾ ᱟᱨ ᱤᱱᱟᱹ ᱥᱟᱶ ᱥᱟᱶᱛᱮ ᱡᱟᱹᱛᱤᱭᱟᱹᱨᱤ ᱚᱠᱟ ᱠᱚ ᱫᱚᱞ ᱥᱚᱝᱜᱚᱴᱷᱚᱱ ᱢᱮᱱᱟᱜ, ᱚᱱᱟ ᱡᱟᱹᱛᱤᱭᱟᱹᱨᱤ ᱥᱚᱝᱜᱚᱴᱷᱚᱱ ᱠᱚᱦᱚᱸ ᱮᱠᱮᱱ ᱦᱟᱭᱟᱨ ᱥᱮᱠᱮᱱᱰᱟᱨᱤ ᱟᱨ ᱢᱮᱴᱨᱤᱠ ᱟᱨ ᱰᱤᱜᱽᱨᱤ ᱞᱮᱵᱮᱞ ᱨᱮᱱ ᱥᱴᱩᱰᱮᱱᱴᱥ ᱠᱚ ᱞᱟᱹᱜᱤᱫ ᱪᱤᱱᱛᱟᱹ ᱵᱟᱝ ᱠᱟᱛᱮ ᱱᱩᱠᱩ ᱱᱤᱴ ᱥᱮ ᱢᱮᱰᱤᱠᱮᱞ ᱞᱮᱵᱮᱞ ᱨᱮ ᱚᱠᱚᱭ ᱠᱚᱠᱚ ᱮᱠᱡᱟᱢ ᱠᱚᱠᱚ ᱮᱢᱮᱫ ᱠᱟᱱ ᱥᱮ ᱱᱚᱝᱠᱟᱱᱟᱜ ᱜᱷᱚᱴᱚᱱᱟ ᱦᱩᱭᱩᱜ ᱠᱟᱱ, ᱱᱚᱣᱟ ᱠᱚ ᱜᱷᱚᱴᱚᱱᱟ ᱠᱚ ᱵᱤᱥᱚᱭ ᱛᱮᱦᱚᱸ ᱟᱵᱚᱣᱟᱜ ᱫᱚᱞ ᱥᱚᱝᱜᱚᱴᱷᱚᱱ ᱥᱴᱮᱯ ᱦᱟᱛᱟᱣ ᱡᱟᱹᱨᱩᱲ ᱢᱮᱱᱟᱜᱼᱟ, ᱯᱨᱚᱛᱤᱵᱟᱫ ᱞᱟᱹᱜᱤᱫ ᱡᱟᱹᱨᱩᱲ ᱢᱮᱱᱟᱜᱼᱟ᱾ ᱜᱚᱵᱷᱢᱮᱱᱴ ᱟᱵᱚᱣᱟᱜ ᱚᱠᱟ ᱠᱚ ᱢᱚᱱᱳᱵᱷᱟᱵ ᱥᱮ ᱪᱤᱱᱛᱟᱹ ᱫᱷᱟᱨᱟ, ᱚᱱᱟ ᱦᱚᱸ ᱥᱚᱫᱚᱨᱟᱭ ᱨᱮᱭᱟᱜ ᱡᱟᱹᱨᱩᱲ ᱢᱮᱱᱟᱜᱼᱟ᱾ ᱠᱟᱨᱚᱱ ᱟᱵᱚ ᱥᱟᱱᱛᱟᱲ ᱡᱟᱹᱛ ᱨᱮᱱ ᱥᱴᱩᱰᱮᱱᱴ ᱠᱚᱦᱚᱸ ᱞᱟᱦᱟ ᱞᱮᱠᱟ ᱫᱚᱠᱚ ᱵᱟᱝ ᱠᱟᱱᱟ᱾ ᱡᱚᱛᱷᱮᱥᱴᱚ ᱜᱤᱫᱽᱨᱟᱹ ᱛᱮᱦᱮᱧ ᱟᱵᱚᱨᱮᱱ ᱜᱤᱫᱽᱨᱟᱹ ᱱᱤᱴ ᱠᱚᱠᱚ ᱚᱞ ᱮᱫᱟ, ᱢᱮᱰᱤᱠᱮᱞ ᱠᱚᱠᱚ ᱚᱞ ᱮᱫᱟ᱾ ᱛᱚ ᱡᱟᱹᱛᱤᱭᱟᱹᱨᱤ ᱫᱚᱞ ᱥᱚᱝᱜᱚᱴᱷᱚᱱᱟᱜ ᱡᱚᱛᱷᱮᱥᱴᱚ ᱢᱤᱫᱴᱮᱱ ᱨᱮᱥᱯᱚᱱᱥᱤᱵᱤᱞᱤᱴᱤ ᱢᱮᱱᱟᱜᱼᱟ, ᱟᱨ ᱵᱚᱱ ᱟᱥᱚᱜᱼᱟ ᱩᱱᱠᱩ ᱟᱠᱚᱣᱟᱜ ᱨᱮᱥᱯᱚᱱᱥᱤᱵᱤᱞᱤᱴᱤ ᱚᱱᱟ ᱠᱚ ᱪᱮᱠᱟᱭ ᱪᱮᱫ ᱞᱮᱠᱟᱛᱮ ᱟᱵᱚᱨᱮᱱ ᱜᱤᱫᱽᱨᱟᱹ ᱦᱚᱸ ᱱᱤᱴ ᱨᱮᱭᱟᱜ ᱞᱮᱠᱟᱱᱟᱜ ᱮᱠᱡᱟᱢ ᱮᱢ ᱞᱟᱹᱜᱤᱫ ᱢᱤᱫᱴᱮᱱ ᱥᱟᱦᱚᱥ ᱥᱮ ᱫᱤᱞ᱾